ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱴᱟᱱ ᱠᱤᱨᱤᱴ ᱴᱟᱠᱨᱤ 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 ᱴᱟᱠ ᱰᱟᱝᱜᱤ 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 ᱰᱩᱢ᱾ ᱱᱩᱭ ᱦᱚᱲ ᱫᱚ ᱵᱚᱞᱮ ᱚᱠᱟᱭᱮᱱᱟ? ᱮᱱᱟᱝ ᱠᱷᱚᱱ ᱯᱟᱱᱛᱮ ᱯᱟᱱᱛᱮ ᱛᱮ ᱦᱤᱡᱩᱜ ᱠᱟᱱᱟ, ᱢᱮᱱᱠᱷᱟᱱ ᱵᱟᱹᱫᱽ ᱨᱮᱜᱮ ᱵᱟᱹᱱᱩᱜ ᱮ᱾ ᱜᱚᱴᱟᱧ ᱠᱚᱭᱚᱜ ᱟᱹᱪᱩᱨ ᱠᱮᱫᱮ ᱨᱮᱦᱚᱸ ᱵᱟᱹᱧ ᱧᱮᱞ ᱧᱟᱢᱮ ᱠᱟᱱ ᱫᱚ᱾ ᱦᱟᱯᱮ, ᱤᱧ ᱢᱟᱲᱟᱝ ᱥᱮᱱᱤᱧ ᱪᱟᱞᱟᱣ ᱞᱮᱱ ᱜᱮ᱾ ᱮ ᱜᱚ, ᱟᱢ ᱫᱚ ᱚᱠᱟᱛᱮᱢ ᱯᱟᱸᱡᱟ ᱟᱹᱜᱩ ᱠᱟᱹᱫᱤᱧᱟ ᱢᱟᱥᱮ? ᱫᱮᱠ, ᱟᱢ ᱫᱚ ᱱᱚᱰᱮ ᱢᱮᱱᱟᱢᱟ, ᱤᱧ ᱫᱚ ᱜᱚᱴᱟ ᱵᱟᱹᱫᱤᱧ ᱯᱟᱸᱡᱟᱭᱮᱫ ᱢᱮ ᱯᱟᱨᱟ᱾ ᱜᱚᱴᱟ ᱵᱟᱹᱫᱽ? ᱟᱨ ᱵᱟ ᱪᱮᱛᱟ, ᱞᱟᱸᱜᱟ ᱪᱟᱵᱟᱭᱮᱱ ᱜᱤᱧ ᱫᱟᱬᱟᱱ ᱫᱟᱬᱟᱱ ᱛᱮ᱾ ᱚᱲᱟᱜ ᱨᱤᱧ ᱧᱮᱞᱮᱫ ᱢᱮᱭᱟ, ᱱᱤᱛ ᱦᱚᱸ ᱵᱟᱭ ᱦᱮᱡ ᱞᱮᱱᱟ ᱪᱮᱫ ᱠᱷᱟᱹᱛᱤᱨ? ᱟᱪᱪᱷᱟ, ᱟᱪᱪᱷᱟ᱾ ᱚᱱᱟᱛᱮ ᱵᱟᱹᱫᱽ ᱛᱤᱧ ᱦᱮᱡ ᱮᱱᱟ ᱯᱟᱸᱡᱟ᱾ ᱠᱟᱛᱷᱟ ᱫᱚ ᱦᱩᱭᱩᱜ ᱠᱟᱱᱟ, ᱦᱮᱸ᱾ ᱦᱚᱞᱟᱱᱚᱜ ᱴᱷᱟᱹᱠᱩᱨ ᱠᱚ ᱵᱚᱞᱚ ᱟᱠᱟᱱᱟ᱾ ᱟᱵᱚ ᱵᱟᱹᱫᱽ ᱛᱮ? ᱟᱵᱚ ᱵᱟᱹᱫᱽ ᱜᱚᱴᱟ ᱠᱚ ᱜᱟᱥᱟᱣ ᱢᱟᱰᱟ ᱠᱟᱜᱼᱟ, ᱦᱩᱭᱱᱟ? ᱦᱮᱸ᱾ ᱤᱱᱟᱹ ᱢᱟ ᱤᱱᱟᱹ, ᱛᱮᱦᱮᱧ ᱟᱨᱦᱚᱸ ᱚᱠᱚᱭ ᱛᱟᱨ, ᱚᱠᱚᱭ ᱵᱩᱞ ᱦᱚᱲ ᱛᱟᱨ ᱰᱟᱹᱝᱨᱤ ᱫᱚᱭ ᱵᱚᱞᱚ ᱦᱚᱪᱚ ᱠᱟᱜ ᱠᱚᱣᱟᱭ, ᱴᱟᱹᱴᱤ ᱢᱟ ᱵᱟᱠᱚ ᱥᱤᱧ ᱠᱟᱜ᱾ ᱮᱦᱮ᱾ ᱵᱩᱡᱷᱟᱹᱣ? ᱦᱟᱱᱮ ᱦᱟᱱᱛᱮ ᱛᱮᱢᱟ ᱜᱚᱴᱟ ᱠᱚ ᱡᱚᱢ ᱠᱟᱜ᱾ ᱚᱠᱚᱭ ᱡᱟᱞ ᱪᱟᱴᱟ ᱮᱫᱟ, ᱴᱟᱹᱴᱤ ᱫᱚ ᱡᱷᱤᱡ ᱦᱚᱴᱚ ᱠᱟᱜᱼᱟ᱾ ᱟᱯᱮ ᱟᱞᱚᱢ ᱮᱜᱮᱨ ᱠᱚ, ᱵᱟᱠᱚ ᱟᱸᱡᱚᱢᱟ, ᱱᱤᱛ ᱫᱚ ᱟᱞᱟᱝ ᱵᱟᱨ ᱦᱚᱲ ᱥᱩᱢᱩᱝ ᱢᱮᱱᱟᱜ ᱞᱮᱭᱟ᱾ ᱚᱱᱟ ᱠᱷᱟᱹᱛᱤᱨ ᱚᱱᱟ ᱠᱚ ᱧᱮᱞ ᱧᱮᱞ ᱛᱮ ᱡᱚᱠᱷᱚᱱᱤᱧ ᱦᱤᱡᱩᱜ ᱠᱟᱱᱟ, ᱦᱟᱸᱰᱮ ᱫᱚ ᱵᱷᱩᱸᱜᱩᱜ ᱟᱠᱟᱱᱟ, ᱦᱟᱱᱛᱮ ᱫᱟᱜ ᱢᱟ ᱯᱟᱨᱚᱢᱚᱜ ᱠᱟᱱᱟ᱾ ᱮᱦᱮ, ᱠᱤᱨᱤᱧ ᱫᱟᱜ ᱠᱟᱱᱟ ᱢᱟᱥᱮ᱾ ᱠᱤᱨᱤᱧ ᱫᱟᱜ ᱠᱟᱱᱟ, ᱡᱚᱛᱚ ᱯᱟᱨᱚᱢ ᱪᱟᱵᱟᱜ ᱠᱟᱱᱟ ᱱᱚᱰᱮ᱾ ᱦᱟᱭ ᱨᱮ᱾ ᱵᱟᱢ ᱮᱥᱮᱫᱟ ᱡᱩᱫᱤ, ᱟᱠᱚᱴᱚᱜᱼᱟ ᱪᱤᱠᱟᱹᱛᱮ, ᱵᱩᱡᱷᱟᱹᱣ? ᱦᱮᱸ, ᱦᱮᱸ, ᱮ ᱜᱚ, ᱦᱟᱱᱮ ᱢᱟᱥᱮ ᱫᱟᱜ ᱢᱟ ᱟᱸᱡᱮᱫ ᱪᱟᱵᱟᱭᱮᱱᱟ᱾ ᱟᱸᱡᱮᱫ ᱪᱟᱵᱟᱭᱮᱱ, ᱦᱟᱱᱛᱮ ᱢᱟ ᱵᱷᱤᱛᱤᱨ ᱵᱷᱤᱛᱤᱨ ᱛᱮ ᱦᱟᱱᱮ ᱦᱟᱱᱛᱮ ᱪᱟᱞᱟᱜ ᱠᱟᱱ ᱫᱟᱜ ᱢᱟ᱾ ᱟᱫᱚ ᱪᱮᱫ ᱮᱢ ᱞᱟᱹᱭᱟ ᱢᱟ, ᱚᱱᱟ ᱠᱷᱟᱹᱛᱤᱨ ᱱᱚᱣᱟ ᱠᱟᱹᱴᱤᱡ ᱤᱧ ᱯᱮᱨᱮᱡᱮᱜᱼᱟ᱾ ᱟᱫᱚ ᱵᱟᱹᱫᱽ ᱨᱮᱢ ᱯᱟᱸᱡᱟᱧ ᱛᱮᱫᱚ ᱚᱠᱟᱨᱮᱢ ᱧᱟᱢᱤᱧᱟ? ᱤᱧ ᱢᱟ ᱱᱟᱜᱼᱟᱭ ᱱᱟᱛᱮ ᱨᱮ ᱢᱮᱱᱟᱹᱧ᱾ ᱜᱟᱰᱟ ᱫᱷᱟᱨᱮ ᱨᱮ᱾ ᱜᱟᱰᱟ ᱫᱷᱟᱨᱮ ᱨᱮ᱾ ᱮ ᱜᱚ, ᱡᱟᱦᱟᱸ ᱠᱟᱱ ᱜᱮ, ᱪᱚᱞᱚ ᱚᱲᱟᱜ ᱛᱮ ᱪᱚᱞᱚ᱾ ᱚᱲᱟᱜ ᱞᱟᱝ ᱥᱮᱱᱚᱜ᱾ ᱦᱮᱸ᱾ ᱪᱮᱫ ᱠᱚ ᱯᱮᱲᱟ ᱦᱚᱲ ᱠᱚ ᱦᱮᱡ? ᱯᱮᱲᱟ ᱦᱚᱲ ᱫᱚ ᱵᱟᱝᱟ᱾ ᱟᱫᱚ? ᱟᱨ ᱠᱟᱹᱢᱤ ᱜᱮ ᱢᱮᱱᱟᱜᱼᱟ᱾ ᱠᱟᱹᱢᱤ ᱢᱮᱱᱟᱜᱼᱟ? ᱦᱳᱭ᱾ ᱟᱪᱪᱷᱟ, ᱴᱷᱤᱠ᱾ ᱥᱮᱱᱚᱜ ᱟᱞᱟᱝ, ᱥᱮᱱᱚᱜ᱾ ᱩᱱᱠᱩ ᱰᱟᱹᱝᱨᱤ ᱞᱟᱝ ᱟᱲᱟᱜ ᱞᱮᱫ ᱠᱚᱫᱚ᱾ ᱦᱳᱭ, ᱦᱳᱭ᱾ ᱩᱱᱠᱩ ᱵᱟᱠᱚ ᱦᱮᱡ ᱟᱠᱟᱱᱟ ᱯᱮᱲᱟ ᱚᱲᱟᱜ ᱛᱮ᱾ ᱯᱟᱱᱛᱮ ᱧᱟᱢ ᱦᱩᱭᱩᱜᱼᱟ᱾ ᱟᱨ ᱵᱟ ᱪᱮᱛᱟ᱾ ᱴᱷᱤᱠ ᱜᱮᱭᱟ, ᱪᱚᱞ᱾ ᱫᱮᱞᱟ, ᱪᱚᱞᱚ, ᱫᱮᱞᱟ᱾ ᱪᱚᱞᱚ, ᱪᱚᱞᱚ, ᱪᱚᱞᱚ᱾ ᱤᱧ ᱫᱚᱧ ᱜᱚᱡ ᱠᱟᱱᱟ᱾ ᱮ ᱜᱚ! ᱮ ᱜᱚ! ᱚᱠᱟᱛᱮᱢ ᱫᱟᱹᱲ ᱠᱟᱜᱼᱟ? ᱮ ᱜᱚ, ᱟᱸᱡᱚᱢ ᱢᱮ, ᱟᱸᱡᱚᱢ ᱢᱮ, ᱦᱤᱡᱩᱜ ᱢᱮ᱾ ᱪᱮᱫ ᱤᱧ ᱢᱮᱛᱟᱭᱟ ᱱᱩᱭ ᱦᱚᱲ ᱫᱚ? ᱦᱮᱡ ᱞᱮᱱ ᱢᱮ ᱞᱚᱜᱚᱱ᱾ ᱵᱚᱛᱚᱨ, ᱡᱤᱣᱤ ᱡᱟᱞᱟ, ᱪᱮᱫ ᱤᱧ ᱪᱤᱠᱟᱹᱭᱟ ᱢᱟᱥᱮ, ᱢᱟᱥᱮ? ᱤᱧ ᱡᱟᱶᱟᱭ ᱦᱚᱸ ᱫᱟᱹᱲ ᱵᱟᱹᱜᱤᱭᱟᱹᱧ ᱠᱟᱱᱟ᱾ ᱦᱮᱸ? ᱮ ᱜᱚ, ᱚᱠᱟᱛᱮᱢ ᱫᱟᱹᱲ ᱠᱟᱜᱼᱟ? ᱦᱮᱸ? ᱚᱠᱟᱛᱮᱢ ᱫᱟᱹᱲ ᱠᱟᱜᱼᱟ? ᱚᱠᱟᱛᱮ? ᱦᱮᱸ? ᱵᱚᱛᱚᱨ ᱡᱟᱞᱟ ᱛᱮᱫᱚ ᱚᱠᱚᱭ ᱵᱟᱭ ᱫᱟᱹᱲᱟ ᱢᱟᱥᱮ, ᱡᱤᱣᱤ ᱵᱟᱧᱪᱟᱣ ᱵᱟᱠᱷᱨᱟᱧ ᱫᱟᱹᱲ ᱠᱟᱜᱼᱟ᱾ ᱵᱚᱛᱚᱨ? ᱦᱳᱭ᱾ ᱤᱧ ᱫᱚ ᱪᱤᱞᱤᱧ ᱧᱮᱞ ᱧᱟᱢ ᱠᱮᱫᱮ ᱛᱮ ᱚᱱᱠᱟᱢ ᱵᱚᱛᱚᱨ ᱮᱱᱟ? ᱪᱤᱞᱤᱢ ᱧᱮᱞ ᱧᱟᱢ ᱠᱟᱫᱮᱭᱟ? ᱯᱟᱞᱮ ᱦᱟᱹᱛᱤ ᱠᱚ? ᱦᱟᱹᱛᱤ? ᱦᱮᱸ? ᱦᱟᱹᱛᱤ ᱫᱚ ᱵᱟᱝᱟ, ᱡᱟᱹᱢᱵᱽᱲᱩ᱾ ᱡᱟᱹᱢᱵᱽᱲᱩ? ᱟᱨ ᱵᱟᱭ ᱪᱮᱛᱟ? ᱡᱟᱹᱢᱵᱽᱲᱩ ᱱᱚᱰᱮ ᱫᱚᱭ ᱪᱤᱠᱟᱹᱭᱟ? ᱚᱱᱠᱟᱛᱮ ᱞᱮᱧ ᱵᱮᱧ ᱦᱟᱱᱛᱮ ᱪᱟᱞᱟᱣ ᱮᱱ ᱫᱚ᱾ ᱦᱟᱱᱛᱮ ᱫᱟᱹᱲ ᱠᱮᱜᱼᱟᱭ᱾ ᱟᱨ ᱵᱟᱭ ᱪᱮᱛᱟ? ᱚᱱᱮ ᱚᱱᱟ ᱛᱟᱞᱮ ᱫᱟᱨᱮ ᱠᱷᱚᱱᱮ ᱦᱮᱡ ᱞᱮᱱᱟᱭ ᱪᱮᱫ ᱪᱚᱝ ᱵᱟᱥᱮ? ᱚᱠᱟ ᱥᱮᱱ ᱠᱷᱚᱱ ᱦᱮᱡ ᱞᱮᱱᱟ ᱚᱱᱟ ᱫᱚ ᱵᱟᱹᱧ ᱵᱟᱲᱟᱭᱟ᱾ ᱟᱢ ᱫᱚ ᱤᱧᱟᱜ ᱡᱤᱣᱤ ᱵᱟᱧᱪᱟᱣ ᱠᱷᱟᱹᱛᱤᱨ ᱤᱧᱮᱢ ᱵᱟᱯᱞᱟ ᱟᱠᱟᱱᱟ ᱥᱮ? ᱚᱱᱟ ᱢᱟ ᱠᱟᱛᱷᱟ ᱜᱮ᱾ ᱟᱢᱤᱧ ᱟᱹᱜᱩ ᱠᱟᱜ ᱢᱮᱛᱮᱧ ᱫᱚᱦᱚ ᱠᱟᱜ ᱢᱮᱭᱟ ᱵᱟᱯᱞᱟ ᱠᱟᱛᱮ, ᱡᱤᱣᱤ ᱠᱚᱧ ᱵᱟᱧᱪᱟᱣᱟ ᱡᱮ, ᱢᱮᱱᱠᱷᱟᱱ ᱟᱯᱱᱟᱨᱟᱜ ᱡᱤᱣᱤ ᱵᱟᱧᱪᱟᱜᱼᱟ ᱛᱚᱵᱮ ᱟᱢᱤᱧ ᱵᱟᱧᱪᱟᱣ ᱢᱮᱭᱟ ᱥᱮ᱾ ᱢᱮᱱᱫᱚ ᱤᱧ ᱫᱚᱧ ᱜᱚᱡᱚᱜ ᱨᱮᱦᱚᱸ ᱪᱮᱫ ᱦᱚᱸ ᱵᱟᱝᱟ᱾ ᱵᱟᱝᱟ, ᱤᱧ ᱢᱟᱲᱟᱝ ᱤᱧ ᱵᱟᱧᱪᱟᱣ ᱞᱮᱱ ᱜᱮ, ᱟᱫᱚᱧ ᱵᱟᱧᱪᱟᱣ ᱢᱮᱭᱟ᱾ ᱤᱧᱤᱧ ᱜᱩᱡᱩᱜ ᱠᱷᱟᱱ ᱫᱚ ᱟᱢ ᱫᱚᱧ ᱪᱤᱠᱟᱹᱛᱤᱧ ᱵᱟᱧᱪᱟᱣ ᱢᱮᱭᱟ? ᱱᱚᱣᱟ ᱡᱩᱛᱟᱹ ᱠᱚ ᱞᱚᱥᱚᱫ ᱪᱟᱵᱟᱭᱮᱱᱟ, ᱵᱩᱡᱽ ᱠᱮᱫᱟ? ᱮ ᱱᱟ, ᱚᱱᱠᱟᱢ ᱞᱚᱥᱚᱫ ᱪᱟᱵᱟ ᱟᱠᱟᱫ? ᱟᱫᱚ ᱟᱢ ᱦᱚᱸ ᱴᱟᱴᱠᱟᱢ ᱦᱩᱨᱤ ᱠᱮᱜᱼᱟ ᱡᱮ ᱜᱩᱲᱫᱟᱹᱣ ᱟᱛᱮ ᱤᱧ ᱧᱩᱨ ᱮᱱᱟ ᱚᱸᱰᱮ, ᱟᱫᱚ ᱵᱩᱡᱽ? ᱪᱟᱹᱥᱤ ᱠᱟᱱᱟᱢ ᱥᱮ ᱪᱤᱞᱤ ᱠᱟᱱᱟ? ᱦᱮᱸ, ᱱᱚᱝᱠᱟ ᱠᱚ ᱵᱚᱛᱚᱨᱚᱜᱼᱟ? ᱟᱢ ᱢᱟ ᱥᱟᱢᱟᱱᱱᱚ ᱜᱩᱰᱩ ᱧᱮᱞ ᱛᱮᱦᱚᱸᱢ ᱵᱚᱛᱚᱨᱚᱜᱼᱟ ᱪᱮ? ᱵᱟᱝ, ᱵᱟᱝ, ᱪᱟᱹᱥᱤ ᱠᱟᱱ ᱜᱤᱭᱟᱹᱧ, ᱪᱟᱹᱥᱤ᱾ ᱦᱳᱭ, ᱪᱟᱹᱥᱤ ᱠᱟᱱ᱾ ᱥᱮᱱᱚᱜ ᱢᱮ᱾ ᱫᱮᱞᱟ, ᱫᱮᱞᱟ, ᱞᱚᱜᱚᱱ᱾ ᱠᱩᱲᱤ ᱠᱚ ᱥᱟᱵ ᱛᱟᱢ ᱚᱱᱟ ᱠᱚ ᱪᱟᱯᱟᱫ ᱜᱤᱰᱤ ᱦᱚᱴᱚ ᱟᱠᱟᱫ᱾ ᱵᱟᱡᱟᱣ ᱠᱤᱱ ᱠᱟᱱᱟ᱾ ᱦᱟᱯᱮ, ᱦᱟᱯᱮ᱾ ᱱᱚᱰᱮ ᱜᱮᱢ ᱪᱷᱩᱴᱤ ᱠᱟᱹᱧ ᱠᱮᱭᱟ ᱦᱩᱱᱟᱹᱝ᱾ ᱴᱷᱤᱠ ᱜᱮᱭᱟ ᱛᱚᱵᱮ, ᱴᱷᱤᱠ᱾ ᱫᱮᱞᱟ, ᱫᱮᱞᱟ᱾ ᱦᱟᱯᱮ, ᱦᱟᱸᱰᱮ ᱢᱤᱫᱴᱮᱱ ᱡᱤᱱᱤᱥ ᱦᱮᱱᱟᱜ ᱛᱤᱧᱟ᱾ ᱪᱮᱫ ᱡᱤᱱᱤᱥ? ᱦᱟᱯᱮ, ᱵᱟᱹᱜᱤ ᱦᱟᱛᱟᱲ᱾ ᱪᱮᱫ ᱡᱤᱱᱤᱥ ᱢᱟ ᱱᱩᱭ ᱦᱚᱲ ᱫᱚ? ᱛᱤᱨᱮ ᱚᱲᱟᱜ ᱫᱚᱧ ᱪᱟᱞᱟᱜᱼᱟ, ᱰᱟᱹᱝᱨᱤ ᱠᱚ ᱦᱟᱸᱜ ᱠᱚ ᱫᱟᱹᱲ ᱪᱟᱵᱟ ᱠᱮᱫ ᱚᱠᱟ ᱥᱮᱱ ᱠᱚ᱾ ᱪᱟᱞᱟᱣ ᱛᱮ ᱟᱨᱦᱚᱸ ᱯᱟᱱᱛᱮ ᱦᱩᱭᱩᱜᱼᱟ ᱦᱟᱸᱜ᱾ ᱞᱚᱜᱚᱱ ᱦᱤᱡᱩᱜ ᱢᱮᱥᱮ᱾ ᱮ ᱵᱟᱯ ᱨᱮ᱾ ᱪᱚᱞᱚ, ᱪᱚᱞᱚ, ᱠᱩᱲᱤ ᱥᱟᱵ ᱛᱟᱞᱟᱝ ᱢᱮ᱾ ᱩᱱᱤ ᱫᱚ ᱪᱤᱞᱤ ᱦᱟᱹᱠᱩ ᱥᱮ? ᱦᱟᱹᱠᱩ ᱫᱚ ᱵᱟᱝ ᱠᱟᱱᱟᱭ᱾ ᱦᱟᱹᱠᱩ᱾ ᱮᱢᱟ ᱢᱟᱞᱟᱝ ᱦᱟᱹᱠᱩ, ᱡᱩᱛᱟᱹ ᱠᱷᱟᱱ ᱫᱚ ᱵᱟᱢ ᱧᱮᱞ ᱴᱷᱤᱠᱟᱹᱭ᱾ ᱚᱦᱚ, ᱡᱩᱛᱟᱹ᱾ ᱦᱟᱹᱠᱩᱭ ᱞᱟᱹᱭᱮᱜᱼᱟᱭ, ᱦᱟᱹᱠᱩ᱾ ᱵᱮᱥ ᱟᱠᱟᱫ ᱛᱟᱢᱟ᱾ ᱟᱨ ᱟᱢ ᱛᱮᱜᱮ ᱟᱹᱨᱩᱵ ᱯᱷᱟᱨᱪᱟᱭ ᱛᱟᱢ, ᱤᱧ ᱠᱚᱫᱚ ᱵᱟᱹᱧ ᱟᱹᱨᱩᱵ ᱯᱷᱟᱨᱪᱟᱭ ᱛᱟᱢᱟ᱾ ᱩᱛᱩ ᱠᱟᱛᱮ ᱦᱟᱸᱜ ᱡᱚᱢ ᱢᱮ᱾ ᱦᱟᱹᱠᱩᱭ ᱧᱮᱞ ᱧᱟᱢᱮᱫ ᱠᱚᱣᱟᱭ, ᱦᱟᱹᱠᱩ᱾ ᱮ ᱜᱚ, ᱦᱤᱡᱩᱜ ᱢᱮ᱾ ᱮᱱᱟ ᱢᱟ, ᱱᱩᱭ ᱦᱚᱲ ᱫᱚ ᱱᱤᱛ ᱦᱚᱸ ᱵᱟᱭ ᱛᱟᱲᱟᱢ ᱦᱩᱭ ᱟᱠᱟᱫ ᱜᱮ᱾ ᱮ ᱜᱚ, ᱞᱚᱜᱚᱱ ᱦᱤᱡᱩᱜ ᱠᱟᱱᱟᱢ ᱥᱮ ᱪᱮᱫ? ᱞᱚᱜᱚᱱ ᱜᱤᱧ ᱥᱮᱱᱚᱜ ᱠᱟᱱᱟ, ᱪᱮᱫ ᱟᱫᱚᱢ ᱚᱱᱠᱟ ᱫᱚᱢ ᱞᱚᱜᱚᱱᱚᱜ? ᱮ ᱜᱚ, ᱛᱤᱨᱮ ᱚᱲᱟᱜ ᱫᱚᱢ ᱥᱮᱴᱮᱨᱟ ᱞᱟᱹᱭ ᱢᱮᱥᱮ? ᱟᱹᱭᱩᱵ ᱪᱟᱵᱟᱜ ᱠᱟᱱ ᱜᱮ ᱵᱟᱢ ᱴᱷᱤᱠᱟᱹᱭᱟ᱾ ᱟᱹᱭᱩᱵ ᱪᱟᱵᱟᱜ ᱠᱟᱱᱟ, ᱛᱮᱦᱮᱧ ᱜᱮᱞᱟᱝ ᱥᱮᱴᱮᱨᱟ᱾ ᱠᱟᱛᱷᱟ ᱦᱩᱭᱩᱜ ᱠᱟᱱᱟ, ᱚᱱᱮ ᱡᱮᱧ ᱡᱤᱠᱤ ᱮᱱ ᱫᱚ, ᱡᱩᱛᱟᱹ ᱠᱚ ᱞᱚᱥᱚᱫ ᱪᱟᱵᱟᱭᱮᱱᱟ᱾ ᱦᱮᱸ? ᱱᱚᱣᱟ ᱢᱟ 5 ᱠᱤᱞᱳ ᱠᱟᱛᱮᱫ ᱦᱟᱢᱟᱞ ᱮᱱᱟ, ᱵᱩᱡᱷᱟᱹᱣ? ᱞᱚᱥᱚᱫ ᱢᱮᱥᱟ ᱫᱟᱜ ᱦᱚᱸ ᱵᱟᱹᱧ ᱧᱟᱢ ᱞᱮᱫ ᱛᱮ ᱵᱟᱹᱧ ᱟᱹᱨᱩᱵ ᱞᱮᱱᱟ᱾ ᱟᱫᱚ ᱤᱱᱠᱟᱹ ᱜᱤᱧ ᱦᱚᱨᱚᱜᱮᱫ ᱠᱷᱟᱱ ᱦᱟᱢᱟᱞ ᱜᱤᱧ ᱵᱩᱡᱷᱟᱹᱣᱮᱫᱼᱟ, ᱟᱨᱦᱚᱸᱧ ᱥᱟᱵᱮᱜᱼᱟ, ᱟᱨᱦᱚᱸ ᱨᱟᱣᱟᱞᱤᱧ ᱵᱩᱡᱷᱟᱹᱣᱮᱫ ᱠᱷᱟᱱ ᱟᱨᱦᱚᱸᱧ ᱦᱚᱨᱚᱜᱮᱜᱼᱟ, ᱤᱱᱠᱟᱹ ᱛᱮᱜᱮᱧ ᱵᱤᱞᱚᱢ ᱜᱚᱫ ᱮᱱᱟ᱾ ᱤᱧ ᱫᱚ ᱵᱷᱤᱸᱫᱟᱹᱲᱚᱜ ᱤᱧ ᱞᱟᱹᱭᱟᱫ ᱢᱮ ᱛᱟᱦᱮᱸᱫ᱾ ᱟᱫᱚᱢ ᱪᱚᱢᱠᱟᱭᱮᱱᱟ ᱪᱮᱫᱟᱜ? ᱵᱟᱝᱟ, ᱵᱟᱝᱟᱢ ᱪᱚᱢᱠᱟᱭᱮᱱᱟ ᱪᱮᱫᱟᱜ? ᱤᱧ ᱫᱚ ᱩᱱᱤ ᱵᱤᱧᱤᱧ ᱧᱮᱞ ᱠᱮᱫᱮ ᱛᱮᱧ ᱪᱚᱢᱠᱟᱭᱮᱱᱟ᱾ ᱵᱤᱧᱮᱢ ᱧᱮᱞ ᱠᱮᱫᱮ ᱛᱮᱢ ᱪᱚᱢᱠᱟᱭᱮᱱᱟ? ᱟᱢᱮᱢ ᱪᱚᱢᱠᱟᱭᱮᱱ ᱛᱮ ᱤᱧᱤᱧ ᱵᱷᱤᱸᱫᱟᱹᱲᱮᱱᱟ᱾ ᱛᱚᱵᱮ ᱵᱷᱩᱞ ᱫᱚ ᱚᱠᱚᱭᱟᱜ? ᱵᱷᱩᱞ ᱫᱚ ᱚᱠᱚᱭᱟᱜ? ᱟᱢᱟᱜ ᱜᱮ᱾ ᱤᱧ ᱫᱚ ᱪᱮᱫᱟᱜ? ᱟᱢᱟᱜ ᱜᱮ ᱡᱷᱚᱛᱚ ᱵᱷᱩᱞ᱾ ᱤᱧ ᱪᱮᱫᱟᱜ ᱤᱧ ᱵᱷᱤᱸᱫᱟᱹᱲᱮᱱᱟ? ᱦᱳᱭ᱾ ᱤᱧᱤᱧ ᱞᱟᱹᱭᱟ, ᱟᱢ ᱪᱮᱫᱟᱜ ᱮᱢ ᱪᱚᱢᱠᱟᱭᱮᱱᱟ? ᱤᱧ ᱫᱚ ᱵᱤᱧᱤᱧ ᱧᱮᱞ ᱠᱮᱫᱮ ᱛᱤᱧ ᱪᱚᱢᱠᱟᱭᱮᱱᱟ᱾ ᱤᱧ ᱟᱢᱮᱢ ᱪᱚᱢᱠᱟᱭᱮᱱ ᱠᱷᱟᱹᱛᱤᱨᱤᱧ ᱵᱷᱤᱸᱫᱟᱹᱲᱮᱱᱟ᱾ ᱟᱢ ᱪᱮᱫᱟᱜ ᱨᱚ ᱠᱚ ᱵᱚᱨᱛᱟᱜ ᱠᱟᱱ? ᱦᱟᱱᱮ ᱪᱚᱢᱠᱟᱣ ᱪᱚᱢᱠᱟᱣ᱾ ᱫᱟᱫᱟ, ᱛᱷᱤᱨ ᱧᱚᱜᱚᱜ ᱢᱮ, ᱛᱷᱤᱨ᱾ ᱪᱮᱫ? ᱟᱹᱰᱤ ᱡᱳᱨᱮᱢ ᱜᱚᱨᱚᱢ ᱪᱟᱵᱟᱭᱮᱱᱟ᱾ ᱟᱜᱟ, ᱡᱟᱦᱟᱸ ᱛᱤᱥ ᱞᱟᱝ ᱫᱩᱞᱟᱹᱲᱮᱫ ᱛᱟᱦᱮᱸᱜᱼᱟ, ᱦᱮᱸ? ᱦᱮᱸ? ᱟᱸᱜᱤᱨ ᱛᱤᱧ ᱟᱹᱜᱩ ᱠᱮᱫ ᱢᱮᱭᱟ᱾ ᱩᱱ ᱡᱚᱠᱷᱟ ᱢᱟ ᱱᱚᱝᱠᱟ ᱵᱟᱢ ᱮᱜᱮᱨ ᱵᱟᱲᱟᱭ ᱛᱟᱦᱮᱸᱫ, ᱟᱹᱰᱤ ᱫᱩᱞᱟᱹᱲ ᱫᱩᱞᱟᱹᱲᱮᱢ ᱨᱚᱯᱚᱲ ᱛᱟᱦᱮᱸᱜᱼᱟ᱾ ᱠᱟᱛᱷᱟ ᱪᱮᱫ ᱱᱮᱛᱟᱨ ᱱᱮᱛᱟᱨ ᱛᱮᱜᱮ ᱟᱹᱰᱤ ᱡᱳᱨᱮᱢ ᱯᱷᱟᱭᱟᱨ ᱤᱫᱤᱜ ᱠᱟᱱ ᱫᱚ? ᱟᱫᱚ ᱵᱟᱹᱧ ᱯᱷᱟᱭᱟᱨᱚᱜ? ᱦᱮᱸ? ᱟᱫᱚ ᱵᱟᱹᱧ ᱯᱷᱟᱭᱟᱨᱚᱜ? ᱟᱢᱟᱜ ᱠᱟᱛᱷᱟ ᱟᱸᱡᱚᱢ ᱛᱮ, ᱟᱢᱟᱜ ᱠᱟᱛᱷᱟ ᱟᱸᱡᱚᱢ ᱛᱮ ᱢᱮᱫ ᱠᱷᱚᱡ ᱥᱩᱞᱩᱡ ᱡᱚᱨᱚᱜ ᱠᱟᱱᱟ ᱟᱨ ᱢᱩ ᱠᱷᱚᱡ ᱫᱚ ᱢᱮᱫ ᱫᱟᱜ ᱡᱚᱨᱚᱜ ᱠᱟᱱ ᱛᱤᱧᱟ᱾ ᱱᱚᱜᱼᱚᱭ ᱛᱚ᱾ ᱦᱮᱸ? ᱱᱚᱣᱟ ᱠᱷᱟᱹᱛᱤᱨ ᱜᱮ ᱢᱟᱹᱭ ᱨᱟᱹᱜᱤᱭᱟ᱾ ᱚᱠᱟ ᱠᱷᱟᱹᱛᱤᱨ? ᱢᱮᱫ ᱠᱷᱚᱱ ᱫᱚ ᱪᱮᱫ ᱡᱚᱨᱚᱜ ᱛᱮ? ᱥᱩᱱᱩᱢ ᱡᱚᱨᱚᱜᱼᱟ ᱵᱟᱝ? ᱥᱩᱱᱩᱢ ᱞᱟᱹᱭ ᱠᱮᱫ᱾ ᱟᱨ ᱢᱩ ᱠᱷᱚᱱ ᱫᱚ ᱢᱮᱫ ᱫᱟᱜ ᱡᱚᱨᱚᱜᱼᱟ᱾ ᱵᱟᱝᱟ, ᱤᱧ ᱫᱚ ᱢᱮᱫ ᱠᱷᱚᱡ ᱢᱮᱫ ᱫᱟᱜ ᱤᱧ ᱞᱟᱹᱭ ᱠᱮᱫ᱾ ᱱᱚᱣᱟ ᱩᱞᱴᱟᱹ ᱯᱩᱞᱴᱟᱹ ᱠᱟᱛᱷᱟ ᱠᱷᱟᱹᱛᱤᱨ ᱜᱮ ᱤᱧ ᱫᱚᱢ ᱨᱟᱹᱜᱤ ᱦᱚᱪᱚᱧᱟ, ᱵᱟᱲᱟᱭ ᱠᱮᱜᱼᱟ? ᱪᱮᱫ ᱠᱚᱧ ᱞᱟᱹᱭ ᱠᱮᱜᱼᱟ? ᱤᱧ ᱫᱚ ᱢᱮᱫ ᱠᱷᱚᱡ ᱫᱚ ᱥᱩᱞᱩᱡ ᱤᱧ ᱞᱟᱹᱭ ᱠᱮᱜᱼᱟ᱾ ᱦᱳᱭ, ᱦᱤᱲᱤᱧ ᱠᱟᱜ ᱢᱮ, ᱚᱱᱟ ᱫᱚ ᱦᱤᱲᱤᱧ ᱠᱟᱜ ᱢᱮ᱾ ᱦᱤᱲᱤᱧ ᱠᱟᱜ ᱢᱮ, ᱵᱟᱹᱧ ᱴᱷᱤᱠᱟᱹ ᱫᱟᱲᱮᱭᱟᱜ ᱠᱟᱱᱟ᱾ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱮᱢ ᱞᱟᱹᱭᱟ᱾ ᱟᱫᱚ ᱢᱟᱥᱮ, ᱢᱮᱫ ᱠᱷᱚᱡ ᱪᱮᱫ ᱡᱚᱨᱚᱜ ᱠᱟᱱᱟ ᱚᱱᱟᱧ ᱦᱤᱲᱤᱧ ᱞᱮᱜᱼᱟ, ᱵᱩᱡᱷᱟᱹᱣ? ᱵᱟᱹᱧ ᱴᱷᱤᱠᱟᱹ ᱫᱟᱲᱮᱭᱟᱜ ᱠᱟᱱᱟ᱾ ᱵᱚᱠᱟ ᱪᱚᱛᱚ᱾ ᱦᱟᱺᱰᱤ ᱠᱟᱹᱴᱤᱡ ᱤᱧ ᱧᱩ ᱠᱟᱜᱼᱟ ᱥᱮ, ᱚᱱᱟ ᱠᱷᱟᱹᱛᱤᱨ ᱤᱧ ᱦᱤᱲᱤᱧᱮᱜᱼᱟ, ᱵᱩᱡᱷᱟᱹᱣ? ᱦᱟᱺᱰᱤ? ᱦᱳᱭ᱾ ᱚᱠᱚᱭ ᱴᱷᱮᱱᱮᱢ ᱧᱩ ᱠᱮᱫ ᱛᱮ? ᱚᱠᱚᱭ ᱴᱷᱮᱡ? ᱦᱳᱭ᱾ ᱦᱟᱹᱱᱤ ᱪᱷᱟᱵᱞᱟ ᱵᱩᱰᱷᱤ ᱴᱷᱮᱱ᱾ ᱛᱤᱱ ᱨᱮᱱᱟ? ᱥᱮᱛᱟᱜ᱾ ᱮ ᱛᱮᱱᱟ, ᱮ ᱛᱮᱱᱟ, ᱮ ᱛᱮᱱᱟ᱾ ᱤᱧ ᱫᱚ ᱵᱟᱹᱧ ᱵᱟᱲᱟᱭᱟᱱᱟ᱾ ᱚᱱᱟ ᱛᱮᱜᱮ ᱛᱚ ᱦᱟᱺᱰᱤ ᱚᱠᱟ ᱠᱚᱨᱮ ᱢᱮᱱᱟᱜᱼᱟ, ᱚᱱᱟ ᱫᱚ ᱟᱹᱰᱤ ᱞᱚᱜᱚᱱᱮᱢ ᱥᱚᱵ ᱫᱟᱲᱮᱭᱟᱜᱼᱟ᱾ ᱦᱳᱭ, ᱪᱷᱟᱵᱞᱟ ᱵᱩᱰᱷᱤ ᱴᱷᱮᱡ ᱛᱮᱦᱮᱧ ᱧᱟᱢᱮᱱᱟ, ᱜᱟᱯᱟ ᱫᱚ ᱦᱟᱸᱜ ᱪᱷᱟᱵᱞᱟ ᱵᱩᱰᱷᱤ ᱫᱚ ᱵᱟᱝ ᱤᱥᱤᱱᱚᱜ ᱛᱟᱭᱟ ᱞᱟᱹᱭᱮᱜᱼᱟᱭ᱾ ᱜᱟᱯᱟ ᱫᱚ ᱦᱟᱹᱱᱤ ᱠᱟᱹᱲᱩ ᱵᱩᱰᱷᱤ ᱴᱷᱮᱱ ᱞᱟᱹᱭᱮᱜᱼᱟᱭ, ᱚᱸᱰᱮ ᱦᱟᱸᱜ ᱧᱟᱢᱚᱜᱼᱟ᱾ ᱢᱮᱱᱫᱚ ᱜᱚᱴᱟ ᱟᱢ ᱫᱚᱢ ᱥᱚᱢᱫᱟᱱ ᱪᱟᱵᱟ ᱟᱠᱟᱫᱟ, ᱦᱮᱸ? ᱮ, ᱪᱮᱫ ᱠᱚᱧ ᱞᱟᱹᱭ ᱯᱟᱨᱚᱢ ᱤᱫᱤ ᱠᱮᱫ? ᱵᱟᱝᱟ, ᱚᱱᱟ ᱠᱚ ᱦᱤᱲᱤᱧ ᱠᱟᱜ ᱢᱮ, ᱦᱤᱲᱤᱧ᱾ ᱦᱤᱲᱤᱧ ᱠᱟᱜ ᱢᱮ᱾ ᱱᱚᱜᱼᱚ ᱱᱟ ᱠᱷᱟᱹᱛᱤᱨ ᱜᱮᱛᱚᱧ ᱨᱟᱹᱜᱤᱭᱟᱢᱟ᱾ ᱚᱱᱟ ᱦᱟᱺᱰᱤ ᱧᱩ ᱞᱟᱹᱜᱤᱫ ᱫᱚ ᱠᱷᱟᱹᱞᱤ ᱥᱮᱛᱟᱜ ᱠᱷᱚᱱ ᱢᱚᱭᱩᱨ ᱢᱚᱭᱩᱨᱚᱜᱼᱟ᱾ ᱟᱨ ᱱᱚᱰᱮ ᱠᱟᱹᱢᱤ ᱫᱚ ᱪᱮᱫ ᱦᱚᱸ ᱵᱟᱝᱟ᱾ ᱟᱹᱭᱩᱵ ᱮᱱ ᱜᱮ ᱚᱲᱟᱜ ᱞᱟᱝ ᱪᱟᱞᱟᱜᱼᱟ, ᱟᱡ ᱟᱨᱦᱚᱸ ᱡᱤᱨᱤ ᱡᱟᱞᱟᱭ ᱛᱟᱲᱟᱢ ᱟᱠᱟᱜᱼᱟ᱾ ᱠᱟᱹᱢᱤᱧ ᱦᱮᱡ ᱟᱠᱟᱱᱟ, ᱚᱱᱟ ᱵᱷᱟᱸᱜᱟᱴ ᱟᱠᱟᱱᱟ, ᱚᱱᱟᱧ ᱮᱥᱮᱫᱮᱜᱼᱟ᱾ ᱵᱟᱹᱫᱽ ᱠᱚ ᱪᱤᱞᱤ ᱠᱚᱠᱚ ᱡᱚᱢ ᱠᱮᱜᱼᱟ, ᱵᱟᱠᱚ ᱡᱚᱢ ᱠᱮᱜᱼᱟ, ᱪᱟᱥᱵᱟᱥ ᱵᱚᱪᱷᱚᱨ ᱫᱤᱱ ᱪᱟᱥ ᱡᱩᱫᱤ ᱞᱟᱝ ᱪᱟᱥᱟ, ᱛᱚᱵᱮ ᱟᱞᱟᱝ ᱵᱚᱪᱷᱚᱨ ᱫᱤᱱ ᱡᱚᱢᱟᱜ ᱞᱟᱝ ᱧᱟᱢᱟ᱾ ᱚᱱᱟ ᱠᱷᱟᱹᱛᱤᱨ ᱵᱟᱹᱫᱤᱧ ᱥᱮᱱ ᱮᱱᱟ, ᱚᱱᱟ ᱵᱟᱠᱷᱨᱟ ᱦᱚᱸ ᱮᱜᱮᱨ, ᱞᱚᱜᱚᱱ ᱵᱟᱢ ᱦᱤᱡᱩᱜ ᱠᱟᱱᱟ, ᱚᱱᱟ ᱵᱟᱠᱷᱨᱟ ᱮᱜᱮᱨ, ᱟᱨ ᱞᱚᱜᱚᱱᱮᱢ ᱦᱮᱡ ᱮᱱᱟ, ᱚᱱᱟ ᱵᱟᱠᱷᱨᱟ ᱦᱚᱸ ᱮᱜᱮᱨ, ᱫᱟᱠᱟᱢ ᱡᱚᱢ ᱛᱮᱦᱚᱸ ᱮᱜᱮᱨ, ᱵᱟᱢ ᱡᱚᱢ ᱛᱮᱦᱚᱸ ᱮᱜᱮᱨ᱾ ᱚᱠᱚᱭ? ᱦᱟᱹᱱᱤᱢ ᱚᱠᱚᱭ ᱮᱜᱮᱨ ᱠᱟᱫ ᱢᱮ ᱫᱟᱠᱟ ᱡᱚᱢ ᱡᱚᱠᱷᱟᱜ ᱫᱚ, ᱦᱮᱸ? ᱟᱢ ᱜᱮᱢ ᱮᱜᱮᱨᱮᱜᱼᱟ ᱱᱚᱜᱼᱚᱭ ᱱᱚᱣᱟ ᱯᱟᱨᱟ, ᱱᱚᱜᱼᱚᱭ ᱱᱚᱣᱟ ᱯᱟᱨᱟ᱾ ᱚᱱᱟ ᱠᱷᱟᱹᱛᱤᱨ ᱡᱟᱦᱟᱸ ᱛᱤᱱᱟᱹᱜ ᱰᱟᱺᱜᱩᱣᱟᱹ ᱠᱚᱲᱟ ᱠᱩᱲᱤ ᱢᱮᱱᱟᱜ ᱯᱮᱭᱟ, ᱡᱷᱚᱛᱚ ᱦᱚᱲᱤᱧ ᱞᱟᱹᱭ ᱟᱯᱮ ᱠᱟᱱᱟ᱾ ᱪᱮᱫ ᱮᱢ ᱞᱟᱹᱭᱟ? ᱞᱟᱹᱭ ᱟᱠᱚ ᱠᱟᱹᱱᱟᱹᱧ ᱦᱟᱸᱜ᱾ ᱤᱧ ᱫᱚ ᱱᱚᱣᱟ ᱢᱮᱱ ᱥᱟᱱᱟᱧ ᱠᱟᱱᱟ, ᱡᱟᱦᱟᱸᱭ ᱠᱚ ᱰᱟᱺᱜᱩᱣᱟᱹ ᱱᱤᱛ ᱫᱷᱟᱹᱵᱤᱡ ᱢᱮᱱᱟᱜ ᱯᱮᱭᱟ, ᱢᱚᱱᱮ ᱠᱚ ᱰᱤᱜᱽᱞᱟᱹ ᱰᱤᱜᱽᱞᱤᱜ ᱠᱟᱱᱟ, ᱟᱞᱚᱯᱮ ᱵᱟᱯᱞᱟᱜ ᱛᱟᱵᱚᱱᱟ᱾ ᱪᱮᱫᱟᱜ? ᱪᱮᱫᱟᱜ ᱥᱮ ᱩᱱᱠᱩᱣᱟᱜ ᱢᱚᱱᱮ ᱦᱚᱸ ᱵᱟᱯᱞᱟᱜ ᱵᱟᱠᱷᱨᱟ ᱰᱤᱜᱽᱞᱟᱹ ᱰᱤᱜᱽᱞᱤᱜ ᱠᱟᱱᱟ, ᱵᱟᱯᱞᱟ ᱥᱟᱱᱟᱭᱮᱫ ᱠᱚᱣᱟ, ᱤᱧᱤᱧ ᱢᱟᱱᱟᱭᱮᱫ ᱠᱚᱣᱟ᱾ ᱦᱮᱡ ᱪᱟᱲᱟ᱾ ᱟᱨ ᱡᱟᱦᱟᱸᱭ ᱯᱮ ᱵᱟᱯᱞᱟ ᱟᱠᱟᱱᱟ, ᱩᱱᱠᱩ ᱠᱚ ᱴᱷᱤᱠᱟᱹ ᱫᱟᱲᱮᱭᱟᱜ ᱠᱟᱱᱟ ᱵᱟᱯᱞᱟ ᱠᱟᱛᱮ ᱪᱮᱫ ᱦᱩᱭᱩᱜ ᱠᱟᱱᱟ᱾ ᱚᱱᱟ ᱠᱷᱟᱹᱛᱤᱨ ᱤᱧ ᱢᱟᱱᱟᱭᱮᱫ ᱯᱮᱭᱟ᱾ ᱚᱱᱟ ᱛᱮᱠᱚ ᱢᱮᱱᱟ, "शादी का लड्डू जो खाया वो पछताया, जो नहीं खाया वो भी पछताया।"